ᱵᱤᱴᱤ, ᱟᱢ ᱟᱭᱳ ᱡᱟᱦᱟᱸ ᱠᱟᱛᱷᱟ ᱞᱟᱹᱭᱮᱜᱼᱟ, ᱚᱱᱟ ᱫᱚ ᱪᱮᱫ ᱥᱟᱹᱨᱤ ᱜᱮᱭᱟ? ᱵᱟᱵᱟ, ᱢᱟᱱᱮ? ᱤᱧ ᱡᱟᱦᱟᱸᱧ ᱠᱩᱞᱤᱭᱮᱫ ᱢᱮ, ᱚᱱᱟ ᱨᱮᱱᱟᱜ ᱛᱮᱞᱟ ᱮᱢᱚᱜ ᱢᱮ᱾ ᱩᱱᱤ ᱫᱚ ᱪᱮᱫ ᱛᱮᱞᱟᱭ ᱮᱢᱟᱢᱟ? ᱚᱱᱟ ᱨᱮᱱᱟᱜ ᱛᱮᱞᱟ ᱫᱚ ᱤᱧᱤᱧ ᱮᱢᱟᱢᱟ᱾ ᱦᱮᱢᱟᱞ ᱛᱤ ᱛᱮᱭᱤᱡ 4 ᱪᱟᱸᱫᱚᱭᱤᱡ ᱜᱤᱫᱽᱨᱟᱹ ᱟᱡᱟᱜ ᱞᱟᱡ ᱨᱮ ᱦᱟᱨᱟᱜ ᱠᱟᱱᱟᱭ᱾ ᱵᱟᱵᱟ, ᱩᱱᱤ ᱤᱧ ᱠᱟᱛᱷᱟᱭ ᱮᱢ ᱠᱟᱣᱫᱤᱧᱟ, ᱩᱱᱤ ᱱᱤᱦᱟᱹᱛ ᱜᱮ ᱨᱩᱣᱟᱹᱲ ᱦᱤᱡᱩᱜᱼᱟᱭ᱾ ᱟᱨ ᱩᱱᱤ ᱨᱩᱣᱟᱹᱲ ᱦᱮᱡ ᱞᱮᱱᱠᱷᱟᱱᱮ ᱤᱧ ᱥᱟᱞᱟᱜ ᱮ ᱵᱟᱯᱞᱟᱜᱼᱟ᱾ ᱵᱤᱴᱤ, ᱟᱢ ᱛᱤᱥ ᱠᱷᱚᱱᱮᱢ ᱴᱷᱤᱠᱟᱹ ᱛᱤᱭᱳᱜ ᱟᱠᱟᱫᱼᱟ? ᱟᱢᱟᱜ ᱢᱚᱱᱮ ᱠᱚᱥᱴᱚᱜ ᱞᱮᱠᱷᱟᱱ ᱪᱮᱫ ᱦᱚᱸ ᱵᱟᱹᱞᱤᱧ ᱢᱮᱱ ᱟᱠᱟᱫ ᱢᱮᱭᱟ᱾ ᱟᱢ ᱠᱟᱹᱲᱤᱭᱮᱱ ᱛᱟᱭᱚᱢ ᱟᱢᱟᱜ ᱟᱜᱟᱢ ᱠᱟᱛᱷᱟ ᱪᱤᱱᱛᱟᱹ ᱪᱤᱱᱛᱟᱹ ᱛᱮ ᱟᱢ ᱟᱭᱳ ᱛᱟᱹᱞᱤᱧ ᱛᱤᱱᱟᱹᱜ ᱞᱤᱧ ᱨᱟᱜ ᱟᱠᱟᱫᱼᱟ᱾ ᱟᱨ ᱟᱢ, ᱟᱢ ᱪᱮᱫ ᱮᱢ ᱪᱤᱠᱟᱹ ᱠᱮᱜᱼᱟ? ᱟᱢ ᱱᱚᱝᱠᱟᱢ ᱠᱟᱹᱢᱤ ᱠᱮᱜᱼᱟ ᱫᱚ, ᱟᱹᱞᱤᱧ ᱦᱚᱲ ᱥᱟᱢᱱᱟ ᱨᱮ ᱵᱚᱦᱚᱜ ᱥᱚᱡᱷᱮ ᱠᱟᱛᱮ ᱵᱟᱹᱞᱤᱧ ᱛᱟᱲᱟᱢ ᱫᱟᱲᱮᱭᱟᱜ ᱠᱟᱱᱟ᱾ ᱛᱮᱦᱮᱧ ᱚᱠᱟ ᱢᱮᱫᱦᱟ ᱫᱮᱠᱷᱟᱣ ᱠᱟᱛᱮ ᱠᱩᱞᱦᱤ ᱛᱮᱞᱤᱧ ᱛᱟᱲᱟᱢᱟ? ᱡᱚᱛᱚ ᱦᱚᱲ ᱠᱚ ᱢᱮᱱᱮᱜᱼᱟ, ᱠᱟᱹᱲᱤ ᱜᱮᱭᱟᱭ ᱢᱮᱱᱛᱮ᱾ ᱟᱢ ᱱᱩᱱᱟᱹᱜ ᱢᱟᱨᱟᱝ ᱵᱟᱹᱲᱤᱡ ᱪᱤᱠᱟᱹᱛᱮᱢ ᱠᱟᱹᱢᱤ ᱫᱟᱲᱮᱭᱟᱜᱼᱟ? ᱵᱟᱵᱟ, ᱩᱱᱤ ᱤᱧ ᱠᱟᱛᱷᱟᱭ ᱮᱢ ᱠᱟᱣᱫᱤᱧᱟ, ᱱᱤᱦᱟᱹᱛᱤ ᱨᱩᱣᱟᱹᱲ ᱦᱤᱡᱩᱜᱼᱟᱭ ᱟᱨ ᱤᱧ ᱥᱟᱞᱟᱜ ᱮ ᱵᱟᱯᱞᱟᱜᱼᱟ᱾ ᱟᱢ ᱪᱤᱠᱟᱹᱛᱮᱢ ᱯᱟᱹᱛᱭᱟᱹᱜ ᱠᱟᱱᱟ ᱡᱮ ᱩᱱᱤ ᱨᱩᱣᱟᱹᱲ ᱦᱤᱡᱩᱜᱼᱟᱭ ᱢᱮᱱᱛᱮ? ᱟᱨ ᱩᱱᱤ ᱡᱩᱫᱤ ᱮᱲᱮ ᱢᱮᱠᱷᱟᱱᱮ? ᱵᱟᱵᱟ, ᱩᱱᱤ ᱫᱚᱭ ᱨᱩᱣᱟᱹᱲ ᱦᱤᱡᱩᱜ ᱜᱮᱭᱟ᱾ ᱵᱟᱵᱟ, ᱤᱧ ᱫᱚ ᱫᱟᱭᱟ ᱠᱟᱛᱮ ᱤᱠᱟᱹ ᱠᱟᱹᱧ ᱵᱤᱱ᱾